ᱥᱟᱱᱟᱢ ᱠᱚ ᱡᱚᱦᱟᱨ᱾ ᱤᱧ ᱵᱤ ᱟᱨ ᱥᱚᱨᱮᱱ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱢᱤᱫ ᱱᱚᱝᱠᱟᱱ ᱠᱷᱚᱵᱚᱨ ᱟᱯᱮ ᱠᱚ ᱟᱵᱚ ᱠᱚ ᱛᱟᱞᱟᱨᱮ ᱜᱟᱯᱟᱞᱢᱟᱨᱟᱣ ᱥᱟᱱᱟᱧ ᱠᱟᱱᱟ, ᱡᱟᱦᱟᱸ ᱫᱚ ᱡᱷᱟᱲᱠᱷᱚᱸᱰ ᱥᱟᱶ ᱥᱟᱶᱛᱮ ᱮᱢᱟᱱ ᱯᱚᱱᱚᱛ ᱨᱮ 70 ᱞᱟᱠᱷ ᱠᱷᱚᱱ ᱦᱚᱸ ᱵᱟᱹᱲᱛᱤ ᱦᱚᱲ ᱥᱟᱱᱛᱟᱲᱤ ᱯᱟᱹᱨᱥᱤ ᱛᱮᱠᱚ ᱨᱚᱲᱮᱜᱼᱟ᱾ ᱟᱨ ᱱᱚᱣᱟ ᱥᱟᱱᱛᱟᱲᱤ ᱯᱟᱹᱨᱥᱤ ᱛᱮᱦᱮᱧ ᱜᱩᱜᱚᱞ ᱴᱨᱟᱱᱥᱞᱮᱴ ᱨᱮ ᱥᱮᱞᱮᱫ ᱟᱠᱟᱱᱟ, ᱡᱟᱦᱟᱸ ᱫᱚ ᱟᱵᱚ ᱱᱚᱣᱟ ᱥᱟᱱᱛᱟᱲᱤ ᱯᱟᱹᱨᱥᱤ ᱫᱚ ᱟᱵᱚ ᱥᱩᱢᱩᱝ ᱫᱚ ᱵᱟᱝᱟ, ᱟᱨ ᱠᱚ ᱦᱚᱲ ᱦᱚᱸᱠᱚ ᱵᱟᱰᱟᱭ ᱫᱟᱲᱮᱭᱟᱜᱼᱟ, ᱟᱨ ᱠᱚ ᱦᱚᱲ ᱦᱚᱸᱠᱚ ᱪᱮᱫ ᱫᱟᱲᱮᱭᱟᱜᱼᱟ, ᱜᱩᱜᱚᱞ ᱨᱮ ᱴᱨᱟᱱᱥᱞᱮᱴ ᱠᱚ ᱫᱟᱲᱮᱭᱟᱜᱼᱟ᱾ ᱚᱱᱟ ᱢᱮᱱᱛᱮ ᱟᱹᱰᱤ ᱱᱟᱯᱟᱭ, ᱟᱹᱰᱤ ᱨᱟᱹᱥᱠᱟᱹ ᱠᱷᱚᱵᱚᱨ ᱜᱮ ᱠᱟᱱᱟ᱾ ᱟᱵᱚ ᱵᱚ ᱵᱟᱰᱟᱭᱟ, ᱚᱞᱪᱤᱠᱤ ᱨᱮᱭᱟᱜ ᱥᱤᱨᱡᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925, ᱡᱟᱦᱟᱸ ᱫᱚ 1925 ᱥᱮᱨᱢᱟ ᱨᱮ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱤᱞᱟ ᱰᱟᱱᱰᱵᱳᱥ ᱰᱟᱦᱟᱨᱰᱤ ᱟᱹᱛᱩ ᱠᱷᱚᱱ ᱠᱤᱱ ᱮᱦᱚᱵ ᱞᱮᱫᱼᱟ᱾ ᱱᱚᱣᱟ ᱠᱟᱹᱢᱤ ᱦᱚᱨᱟ ᱟᱹᱰᱤ ᱡᱟᱠ ᱡᱚᱢᱚᱠ ᱨᱟᱹᱥᱠᱟᱹ ᱜᱮ ᱫᱤᱥᱚᱢ ᱨᱮ ᱚᱞᱪᱤᱠᱤ ᱯᱟᱥᱱᱟᱣ ᱮᱱᱟ ᱥᱟᱱᱛᱟᱲᱤ ᱯᱟᱹᱨᱥᱤ ᱩᱛᱱᱟᱹᱣ ᱞᱟᱹᱜᱤᱫ᱾ ᱫᱤᱥᱚᱢ ᱯᱟᱨᱚᱢ ᱫᱤᱥᱚᱢ ᱪᱤᱠᱤ ᱯᱟᱹᱨᱥᱤ ᱯᱟᱥᱱᱟᱣ ᱮᱱ ᱛᱟᱭᱚᱢ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱥᱤᱰᱩᱞ 8 ᱨᱮ, ᱡᱟᱦᱟᱸ ᱫᱚ ᱡᱚᱛᱚ ᱞᱮᱠᱟᱱᱟᱜ ᱯᱟᱹᱨᱥᱤ ᱵᱷᱟᱨᱚᱛ ᱨᱮ ᱢᱮᱥᱟᱜᱼᱟ, ᱚᱱᱠᱟᱜᱮ ᱥᱟᱱᱛᱟᱲᱤ ᱯᱟᱹᱨᱥᱤ ᱦᱚᱸ 2004 ᱨᱮ ᱥᱮᱞᱮᱫ ᱮᱱᱟ᱾ ᱢᱮᱱᱠᱷᱟᱱ ᱱᱤᱛᱚᱝ ᱫᱷᱟᱹᱨᱤᱡ ᱟᱹᱛᱩ ᱟᱹᱛᱩ, ᱫᱤᱥᱚᱢ ᱫᱤᱥᱚᱢ, ᱯᱚᱱᱚᱛ ᱯᱚᱱᱚᱛ ᱨᱮ ᱥᱴᱮᱴ ᱜᱚᱨᱢᱮᱱᱴ, ᱥᱮᱱᱴᱨᱟᱞ ᱜᱚᱨᱢᱮᱱᱴ ᱱᱚᱣᱟ ᱠᱩᱨᱩᱢᱩᱴᱩ ᱞᱟᱹᱠᱛᱤ ᱠᱟᱱᱟ ᱡᱮ ᱥᱟᱱᱛᱟᱲᱤ ᱯᱟᱹᱨᱥᱤ ᱨᱮᱭᱟᱜ ᱟᱥᱲᱟ ᱪᱮ ᱥᱠᱩᱞ ᱵᱤᱨᱫᱟᱹᱜᱟᱲ ᱠᱚᱦᱚᱸ ᱦᱩᱭᱩᱜ ᱫᱚᱨᱠᱟᱨ ᱠᱟᱱᱟ᱾ ᱟᱹᱰᱤ ᱟᱹᱰᱤ ᱥᱟᱨᱦᱟᱣᱤᱧ ᱪᱟᱞ ᱟᱠᱚᱣᱟ ᱡᱟᱦᱟᱸ ᱛᱤᱱᱟᱹᱜ 2019 ᱨᱮ ᱮᱦᱚᱵ ᱞᱮᱫ ᱜᱩᱜᱚᱞ ᱴᱨᱟᱱᱥᱞᱮᱴ ᱠᱟᱹᱢᱤ ᱦᱚᱨᱟ ᱟᱨ ᱚᱠᱴᱳᱵᱚᱨ 2024 ᱨᱮ ᱱᱚᱣᱟ ᱠᱚ ᱥᱟᱹᱜᱩᱱ ᱟᱨ ᱠᱚ ᱯᱩᱨᱟᱹᱣ ᱥᱟᱹᱛ ᱠᱮᱜᱼᱟ ᱛᱟᱵᱚ᱾ ᱱᱚᱣᱟ ᱨᱮ ᱥᱯᱮᱥᱟᱞ thanks, ᱟᱭᱢᱟ ᱥᱟᱨᱦᱟᱣᱤᱧ ᱪᱟᱞ ᱟᱠᱚᱣᱟ ᱥᱩᱠᱩ ᱢᱩᱨᱢᱩ, ᱳᱭᱮᱥᱴ ᱵᱮᱝᱜᱟᱞ ᱠᱷᱚᱱ ᱱᱚᱣᱟ ᱨᱮ ᱥᱮᱞᱮᱫ ᱠᱤᱱ ᱛᱟᱦᱮᱸᱭᱮᱱᱟ, ᱡᱚᱭᱥᱟᱜᱚᱨ ᱢᱩᱨᱢᱩ, ᱢᱚᱭᱩᱨᱵᱷᱚᱸᱡᱽ ᱠᱷᱚᱱ, ᱯᱨᱚᱥᱟᱱᱛ ᱦᱮᱢᱵᱨᱚᱢ, ᱨᱟᱩᱨᱠᱮᱞᱟ ᱠᱷᱚᱱ, ᱵᱳᱫᱷᱤ ᱵᱟᱥᱠᱮ, ᱵᱟᱝᱜᱟᱞ ᱠᱷᱚᱱᱟᱜ, ᱵᱤᱡᱮᱱᱫᱨᱚᱱᱟᱛᱷ ᱦᱟᱸᱥᱫᱟ, ᱵᱳᱠᱟᱨᱳ, ᱡᱷᱟᱲᱠᱷᱚᱸᱰ ᱠᱷᱚᱱᱟᱜ᱾ ᱟᱹᱰᱤ ᱥᱟᱨᱦᱟᱣ ᱤᱧ ᱪᱟᱞ ᱟᱹᱠᱤᱱᱟ ᱯᱨᱮᱢᱞᱟᱞ ᱢᱩᱨᱢᱩ, ᱵᱳᱠᱟᱨᱳ ᱠᱷᱚᱱ, ᱥᱤᱵᱩ ᱢᱩᱨᱢᱩ, ᱱᱮᱯᱟᱞ ᱠᱷᱚᱱ, ᱯᱤᱴᱟᱨ ᱥᱚᱯᱚᱱ ᱥᱚᱨᱮᱱ, ᱵᱟᱝᱞᱟᱫᱮᱥ ᱠᱷᱚᱱ, ᱥᱚᱢᱚᱨ ᱥᱚᱨᱮᱱ, ᱵᱟᱝᱞᱟᱫᱮᱥ ᱠᱷᱚᱱ, ᱨᱚᱢᱮᱥ ᱢᱩᱨᱢᱩ, ᱥᱟᱨᱟᱭᱠᱮᱞᱟ ᱠᱷᱚᱱ, ᱥᱮᱠᱷᱚᱨ ᱢᱩᱨᱢᱩ, ᱥᱟᱨᱟᱭᱠᱮᱞᱟ ᱠᱷᱚᱱ, ᱠᱟᱨᱤᱭᱟ ᱵᱟᱥᱠᱮ, ᱢᱚᱭᱩᱨᱵᱷᱚᱸᱡᱽ, ᱩᱲᱤᱥᱥᱟ ᱠᱷᱚᱱ, ᱢᱟᱝᱜᱩ ᱯᱩᱨᱛᱤ, ᱥᱚᱰᱟᱣᱟ ᱠᱷᱚᱱ᱾ ᱥᱟᱱᱟᱢ ᱠᱚ ᱱᱩᱠᱩ ᱢᱟᱱᱚᱛᱟᱱ ᱜᱚᱢᱠᱮ ᱠᱚ ᱟᱹᱰᱤ ᱩᱥᱛᱟᱹᱭ ᱥᱟᱨᱦᱟᱣ ᱤᱧ ᱯᱟᱥᱴᱟ ᱥᱮᱫ ᱠᱷᱚᱱ, ᱟᱹᱫᱤᱢ ᱰᱮᱵᱷᱞᱚᱯᱢᱮᱱᱴ ᱥᱳᱥᱟᱭᱴᱤ ᱯᱟᱥᱴᱟ ᱥᱮᱫ ᱠᱷᱚᱱ, ᱥᱟᱱᱛᱟᱲ ᱥᱟᱶᱛᱟ ᱯᱟᱥᱴᱟ ᱥᱮᱫ ᱠᱷᱚᱱ, ᱥᱟᱱᱛᱟᱲᱤ ᱯᱟᱹᱨᱥᱤ ᱟᱨ ᱚᱞᱪᱤᱠᱤ ᱯᱟᱥᱱᱟᱣ ᱠᱩᱢᱩᱴ ᱯᱟᱥᱴᱟ ᱥᱮᱫ ᱠᱷᱚᱱ ᱟᱹᱰᱤ ᱩᱥᱛᱟᱹᱭ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱠᱚᱣᱟ᱾ ᱡᱟᱦᱟᱸ ᱫᱚ ᱫᱤᱥᱚᱢ ᱨᱮ ᱱᱚᱝᱠᱟᱱᱟᱜ ᱠᱟᱹᱢᱤ ᱦᱚᱨᱟ ᱱᱤᱛ ᱦᱚᱸ ᱪᱚᱞᱚᱛᱚᱜ ᱠᱟᱱ ᱜᱮᱭᱟ᱾ ᱜᱩᱜᱚᱞ ᱴᱨᱟᱱᱥᱞᱮᱴ ᱫᱚ ᱟᱹᱰᱤ ᱢᱟᱨᱟᱝ ᱡᱤᱱᱤᱥ ᱠᱟᱱᱟ, ᱡᱟᱦᱟᱸ ᱫᱚ ᱱᱚᱣᱟ ᱟᱵᱚᱣᱟᱜ ᱥᱟᱱᱛᱟᱲᱤ ᱯᱟᱹᱨᱥᱤ, ᱥᱟᱱᱛᱟᱲ ᱥᱟᱶ ᱥᱟᱶᱛᱮ ᱱᱚᱣᱟ ᱫᱚ ᱤᱱᱴᱟᱨᱱᱮᱥᱱᱟᱞ ᱞᱮᱝᱜᱩᱭᱮᱡᱽ ᱥᱟᱶ ᱱᱚᱣᱟ ᱫᱚ ᱢᱮᱥᱟ ᱡᱩᱛᱩᱜᱚᱜ ᱠᱟᱱᱟ, ᱡᱟᱦᱟᱸ ᱫᱚ ᱱᱚᱣᱟ ᱞᱮᱝᱜᱩᱭᱮᱡᱽ ᱟᱨᱦᱚᱸ ᱮᱴᱟᱜ ᱫᱤᱥᱚᱢ ᱠᱚᱨᱮ ᱦᱚᱸᱠᱚ ᱯᱟᱲᱦᱟᱣᱟ, ᱮᱴᱟᱜ ᱫᱤᱥᱚᱢ ᱠᱚᱨᱮ ᱦᱚᱸ ᱨᱚᱲ ᱠᱚᱠᱚ ᱪᱮᱫᱚᱜᱼᱟ᱾ ᱚᱱᱟ ᱢᱮᱱᱛᱮ ᱟᱭᱢᱟ ᱥᱟᱨᱦᱟᱣ ᱥᱟᱱᱟᱢ ᱠᱚ, ᱟᱹᱰᱤ ᱩᱥᱛᱟᱹᱭ ᱡᱚᱦᱟᱨᱤᱧ ᱪᱟᱞ ᱟᱠᱚᱣᱟ᱾ ᱪᱤᱠᱤ ᱯᱟᱹᱨᱥᱤ ᱯᱟᱥᱱᱟᱣ ᱱᱤᱦᱟᱹᱛ ᱞᱟᱹᱠᱛᱤ ᱠᱟᱱᱟ᱾ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱭ ᱢᱮᱱᱟᱜᱼᱟ, ᱡᱟᱱᱟᱢ ᱯᱟᱹᱨᱥᱤ, ᱡᱟᱱᱟᱢ ᱪᱤᱠᱤ, ᱱᱚᱣᱟ ᱚᱞ ᱪᱤᱠᱤ ᱪᱮᱫ ᱞᱮᱠᱟᱨᱮ ᱯᱟᱥᱱᱟᱜᱼᱟ? ᱜᱩᱨᱩ ᱜᱚᱢᱠᱮ ᱢᱟᱭ ᱞᱟᱹᱭ ᱦᱚᱴᱚ ᱟᱠᱟᱫ ᱵᱚᱱᱟ, ᱚᱞ ᱫᱚ ᱵᱟᱹᱨᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮ ᱚᱨ ᱤᱫᱤ ᱵᱚᱱᱟᱭ᱾ ᱱᱚᱣᱟ ᱚᱞᱪᱤᱠᱤ ᱜᱮ ᱟᱵᱚ ᱯᱟᱥᱱᱟᱣ ᱦᱩᱭ ᱟᱵᱚᱱᱟ, ᱱᱚᱣᱟ ᱚᱞᱪᱤᱠᱤ ᱵᱟᱵᱮᱨ ᱛᱮᱜᱮ ᱛᱚᱞᱚᱜ ᱦᱩᱭ ᱟᱵᱚᱱᱟ, ᱛᱚᱵᱮ ᱮᱱᱟᱝ ᱢᱤᱫ ᱦᱚᱨᱛᱮ ᱟᱵᱚ ᱵᱚ ᱥᱟᱢᱴᱟᱣ ᱪᱟᱞᱟᱣ ᱫᱟᱲᱮᱭᱟᱜᱼᱟ᱾ ᱫᱚᱦᱲᱟ ᱛᱮ ᱥᱟᱱᱟᱢ ᱠᱚ ᱟᱹᱰᱤ ᱩᱥᱛᱟᱹᱭ ᱥᱟᱨᱦᱟᱣ ᱱᱚᱣᱟ ᱜᱩᱜᱚᱞ ᱴᱨᱟᱱᱥᱞᱮᱴ ᱞᱮᱠᱟᱱᱟᱜ ᱴᱷᱟᱶ ᱨᱮ ᱟᱵᱚ ᱨᱤᱱ ᱢᱟᱱᱚᱛᱟᱱ ᱜᱚᱢᱠᱮ ᱠᱚᱠᱚ ᱠᱟᱹᱢᱤ ᱠᱮᱜᱼᱟ, ᱱᱚᱣᱟ ᱞᱟᱹᱜᱤᱫ ᱟᱭᱢᱟ ᱟᱭᱢᱟ ᱥᱟᱨᱦᱟᱣ ᱫᱚᱦᱲᱟ ᱛᱤᱧ ᱪᱟᱞ ᱟᱠᱚ ᱠᱟᱱᱟ᱾